ᱦᱤᱨᱞᱟᱹ ᱢᱟᱨᱟᱝ ᱵᱩᱨᱩ ᱡᱚᱦᱟᱨ᱾ ᱟᱹᱞᱤᱧ ᱫᱚ ᱨᱟᱸᱜᱟ ᱫᱟᱲᱟᱝ ᱡᱟᱝ ᱵᱟᱦᱟ ᱛᱩᱯᱩᱱ ᱱᱟᱹᱭ ᱜᱷᱟᱴ ᱨᱤᱱᱤᱡ ᱱᱟᱭᱠᱮ᱾ ᱛᱚᱵᱮ ᱱᱚᱣᱟ ᱫᱚ ᱟᱹᱰᱤ ᱥᱮᱫᱟᱭ ᱠᱷᱚᱱ ᱜᱮ ᱮᱛᱚᱦᱚᱵ ᱫᱚ ᱪᱟᱹᱞᱩ ᱟᱠᱟᱱᱟ᱾ 1975 ᱢᱟᱹᱥᱤᱭᱟ ᱨᱮ ᱮᱦᱚᱵ ᱟᱠᱟᱱᱟ, ᱩᱱ ᱠᱷᱚᱱ ᱜᱮ ᱱᱚᱣᱟ ᱫᱚ ᱪᱟᱹᱞᱩ ᱟᱠᱟᱱᱟ᱾ ᱛᱚᱵᱮ ᱟᱞᱮ ᱜᱮ ᱱᱟᱦᱟᱜ ᱥᱟᱺᱜᱤᱧ ᱦᱚᱲ ᱠᱚᱴᱷᱮᱱ ᱟᱨ ᱥᱚᱨᱠᱟᱨ ᱦᱚᱲ ᱠᱚᱴᱷᱮᱱ ᱵᱟᱞᱮ ᱡᱚᱲᱟᱣ ᱫᱟᱲᱮ ᱟᱠᱟᱫ ᱛᱮ ᱱᱩᱱ ᱫᱤᱱ ᱩᱠᱩ ᱨᱮᱜᱮ ᱛᱟᱦᱮᱸ ᱠᱟᱱᱟ᱾ ᱛᱮᱦᱮᱧ ᱫᱚ ᱱᱚᱣᱟ ᱥᱟᱠᱨᱟᱛ ᱛᱟᱭᱚᱢ ᱨᱮ ᱟᱨᱦᱚᱸ ᱱᱚᱣᱟ ᱫᱚᱦᱚ ᱟᱠᱟᱱᱟ ᱡᱮ ᱟᱵᱚ 16-17 ᱨᱮ ᱛᱩᱯᱩᱱ ᱦᱩᱭᱩᱜᱼᱟ ᱟᱨ ᱱᱚᱝᱠᱟ ᱜᱮ ᱛᱚᱸᱜᱮ ᱛᱟᱦᱮᱱᱟ, ᱡᱟᱛᱨᱤ ᱠᱚ ᱦᱤᱡᱩᱜ ᱛᱟᱵᱚ ᱯᱮ᱾ ᱟᱹᱞᱤᱧ ᱫᱚ ᱩᱱᱠᱩ ᱡᱟᱛᱨᱤ ᱠᱚᱜᱮ ᱠᱟᱛᱷᱟᱱ ᱟᱹᱰᱤ ᱟᱹᱰᱤ ᱞᱮᱠᱟ ᱛᱮᱞᱤᱧ ᱥᱚᱱᱮ ᱥᱤᱫᱷᱚᱭᱮᱫ ᱠᱚᱣᱟ᱾ ᱱᱚᱝᱠᱟ ᱜᱮ ᱯᱷᱟᱨᱟᱠ ᱠᱚᱨᱮ ᱠᱷᱚᱱ ᱦᱤᱡᱩᱜ ᱛᱟᱵᱚᱱ ᱯᱮ ᱡᱚᱛᱚ ᱜᱮ, ᱟᱨ ᱱᱚᱰᱮ ᱜᱮ ᱛᱩᱯᱩ ᱪᱟᱞᱟᱜ ᱯᱮ᱾ ᱟᱯᱮ ᱛᱟᱺᱜᱤ ᱛᱟᱲᱟᱜ ᱨᱮᱜᱮ ᱟᱹᱞᱤᱧ ᱫᱚ ᱱᱟᱦᱟᱜ ᱞᱮ ᱛᱟᱦᱮᱸ ᱟᱠᱟᱱᱟ᱾ ᱛᱚ ᱢᱟ ᱮᱱᱠᱷᱟᱱ ᱛᱚᱵᱮ ᱠᱷᱟᱱ ᱟᱹᱞᱤᱧᱟᱜ ᱡᱚᱦᱟᱨ᱾